ᱟᱹᱰᱤ ᱢᱚᱡᱽ ᱜᱮᱞᱮ ᱥᱮᱨᱮᱧ ᱞᱮᱫᱟ᱾ ᱟᱫᱚ ᱤᱧ ᱫᱚ ᱱᱤᱭᱟᱹᱧ ᱢᱮᱛᱟ ᱵᱚᱱᱟ, ᱚᱠᱟ ᱯᱮ ᱧᱮᱞᱟ, ᱠᱩᱥᱤᱭᱟᱜᱼᱟ ᱯᱮ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱛᱤᱱᱟᱹᱜ ᱫᱮᱥ ᱵᱤᱫᱮᱥ ᱨᱮᱦᱚᱸ ᱱᱚᱣᱟ ᱤᱭᱟᱹᱛᱮ ᱵᱟᱝᱞᱟᱫᱮᱥ, ᱱᱮᱯᱟᱞ ᱦᱩᱭᱱᱟ, ᱵᱩᱜᱤᱛᱮ ᱤᱧᱨᱮᱱ ᱜᱟᱛᱮ ᱠᱚ ᱢᱮᱱᱟᱜ ᱠᱚᱛᱮ ᱟᱹᱰᱤ ᱠᱟᱡᱟᱠ ᱠᱚ ᱠᱩᱥᱤᱭᱟᱠᱚᱣᱟ᱾ ᱟᱫᱚ ᱟᱵᱚ ᱛᱤᱱᱟᱹᱜ ᱟᱵᱚᱨᱮᱱ ᱦᱚᱲ ᱵᱚ ᱨᱟᱠᱟᱵ ᱠᱚᱣᱟ, ᱚᱱᱟ ᱠᱟᱱ ᱜᱮᱭᱟ ᱟᱥᱚᱞᱟᱜ ᱟᱵᱚᱣᱟᱜ ᱠᱟᱹᱢᱤ ᱫᱚ᱾ ᱟᱫᱚ ᱚᱱᱟ ᱤᱭᱟᱹᱛᱮ ᱛᱤᱱᱟᱹᱜ ᱯᱮ ᱥᱟᱵᱥᱠᱨᱟᱭᱤᱵᱟ, ᱛᱤᱱᱟᱹᱜ ᱯᱮ ᱞᱟᱭᱤᱠᱟ ᱟᱨ ᱛᱤᱱᱟᱹᱜ ᱚᱱᱟ ᱠᱚᱢᱮᱱᱴ ᱯᱮ ᱮᱢᱚᱜᱼᱟ, ᱚᱱᱟ ᱟᱹᱰᱤ ᱢᱟᱨᱟᱝ ᱫᱟᱹᱵᱤ ᱡᱤᱱᱤᱥ ᱠᱟᱱᱟ᱾ ᱟᱫᱚ ᱚᱱᱟ ᱤᱭᱟᱹᱛᱮ ᱤᱧ ᱢᱟᱯᱮ ᱧᱮᱞ ᱠᱟᱫᱤᱧ ᱜᱮ, ᱵᱮᱣᱦᱟᱨ ᱢᱟᱧ ᱮᱠ ᱱᱚᱢᱵᱚᱨ ᱜᱮ, ᱯᱟᱲᱦᱟᱜ ᱨᱮᱦᱚᱸ ᱮᱠ ᱱᱚᱢᱵᱚᱨ ᱠᱟᱱ ᱜᱤᱭᱟᱹᱧ, ᱡᱟᱦᱟᱱᱟᱜ ᱫᱚ ᱵᱟᱝ ᱠᱟᱱᱟ᱾ ᱦᱮᱸ, ᱛᱤᱨᱮ ᱤᱧᱤᱧ ᱜᱨᱮᱡᱩᱭᱮᱥᱚᱱ ᱮᱫ ᱛᱟᱦᱮᱸᱫ ᱤᱭᱟᱹᱨᱮ, ᱥᱮᱱᱴ ᱡᱮᱵᱷᱤᱭᱟᱨᱥ ᱠᱚᱞᱮᱡᱽ ᱠᱳᱞᱠᱟᱛᱟ, ᱯᱟᱨᱠ ᱥᱴᱨᱤᱴ ᱚᱠᱟᱨᱮ ᱢᱮᱱᱟᱜ, ᱫᱷᱚᱨᱚᱢᱛᱚᱞᱟ, ᱦᱮᱸ᱾ ᱟᱪᱪᱷᱟ᱾ ᱩᱱ ᱡᱚᱠᱷᱚᱡ ᱦᱚᱸ ᱟᱭᱢᱟ ᱦᱚᱲ ᱮᱰᱢᱤᱥᱚᱱ ᱡᱚᱠᱷᱚᱡ ᱤᱧ ᱜᱚᱲᱚ ᱟᱠᱚ ᱠᱟᱱ ᱛᱟᱦᱮᱸᱜᱼᱟ᱾ ᱟᱫᱚ ᱟᱪᱪᱷᱟ, ᱟᱪᱪᱷᱟ᱾ ᱛᱤᱱᱟᱹᱜ ᱦᱟᱡᱟᱨᱤᱵᱟᱜᱽ ᱠᱷᱚᱡ, ᱛᱤᱱᱟᱹᱜ ᱩᱲᱤᱥᱥᱟ ᱠᱷᱚᱡ, ᱛᱤᱱᱟᱹᱜ ᱵᱟᱸᱠᱩᱲᱟ ᱠᱷᱚᱡ, ᱛᱤᱱᱟᱹᱜ ᱠᱳᱞᱠᱟᱛᱟ ᱱᱟᱠᱷᱟ ᱠᱷᱚᱡ, ᱦᱟᱱᱟ ᱱᱟᱠᱷᱟ ᱠᱷᱚᱡ, ᱢᱟᱞᱫᱟ ᱱᱟᱠᱷᱟ ᱠᱷᱚᱡ, ᱛᱤᱱᱟᱹᱜ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱛᱤᱱᱟᱹᱜ ᱠᱚ ᱦᱤᱡᱩᱜ ᱠᱟᱱ ᱛᱟᱦᱮᱸᱜᱼᱟ, ᱟᱭᱢᱟ ᱠᱟᱡᱟᱠ ᱤᱧ ᱜᱚᱲᱚ ᱟᱠᱚ ᱠᱟᱱ ᱛᱟᱦᱮᱸᱜᱼᱟ᱾ ᱟᱪᱪᱷᱟ, ᱴᱷᱤᱠ ᱜᱮᱭᱟ᱾ ᱤᱧ ᱫᱚ ᱜᱚᱲᱚ ᱨᱮᱱ ᱦᱚᱲ ᱠᱟᱱ ᱜᱤᱭᱟᱹᱧ᱾ ᱟᱫᱚ ᱢᱟ ᱡᱚᱛᱚ ᱟᱭᱢᱟ ᱥᱟᱨᱦᱟᱣ, ᱡᱚᱦᱟᱨ᱾ ᱟᱪᱪᱷᱟ᱾ ᱮᱠᱮᱱ ᱰᱟᱱᱥ ᱢᱚᱛᱚ ᱫᱚ ᱵᱟᱝ, ᱮᱴᱟᱜ ᱠᱟᱹᱢᱤ ᱨᱮᱦᱚᱸ ᱡᱩᱫᱤ ᱡᱟᱹᱨᱩᱲ ᱯᱟᱲᱟᱜ ᱠᱷᱟᱡ ᱤᱧᱤᱧ ᱜᱚᱲᱚ ᱟᱵᱚᱱᱟ᱾ ᱟᱭᱢᱟ ᱡᱚᱦᱟᱨ᱾ ᱴᱷᱤᱠ ᱜᱮᱭᱟ, ᱴᱷᱤᱠ ᱜᱮᱭᱟ ᱡᱚᱱᱛᱩ ᱫᱟ, ᱟᱯᱮ ᱟᱞᱚᱢ ᱵᱟᱜᱟᱜᱼᱟ᱾ ᱵᱚᱞᱮ ᱡᱚᱱᱛᱩ ᱫᱟ ᱥᱟᱹᱨᱤᱜᱮ ᱟᱹᱰᱤ ᱵᱷᱟᱹᱜᱤ ᱦᱚᱲ ᱠᱟᱱᱟᱭ᱾ ᱜᱚᱴᱟ ᱢᱚᱱᱮᱛᱮ ᱤᱧ ᱦᱚᱸᱧ ᱥᱟᱨᱦᱟᱣᱮᱭᱟ᱾ ᱟᱹᱰᱤ ᱢᱚᱡᱽ, ᱥᱟᱱᱟᱢ ᱦᱚᱲᱮ ᱜᱚᱲᱚ ᱟᱠᱚᱣᱟ ᱟᱨ ᱥᱟᱱᱟᱢ ᱦᱚᱲ ᱥᱚᱸᱜᱮ ᱜᱮ ᱜᱟᱛᱮᱜᱼᱟ, ᱛᱟᱦᱮᱱᱟᱭ᱾ ᱤᱱᱟᱹᱜᱤᱧ ᱥᱟᱨᱦᱟᱣᱮᱭᱟ᱾ ᱟᱫᱚ ᱫᱟ, ᱱᱚᱣᱟ ᱤᱧᱟᱹᱜ ᱥᱚᱢᱡᱚᱞ ᱵᱟᱥᱠᱮ ᱵᱞᱚᱜ ᱤᱭᱩᱴᱩᱵᱽ ᱪᱮᱱᱮᱞ ᱚᱠᱟ ᱫᱚ ᱱᱟᱣᱟ ᱜᱮ ᱢᱮᱱᱟᱜᱼᱟ, ᱱᱚᱣᱟ ᱯᱟᱹᱦᱤᱞᱟᱜ ᱪᱮᱱᱮᱞ, ᱚᱱᱟ ᱚᱯᱷᱤᱥᱤᱭᱟᱞ ᱪᱮᱱᱮᱞ ᱢᱟ ᱢᱮᱱᱟᱜ ᱜᱮ᱾ ᱟᱫᱚ ᱱᱚᱣᱟᱴᱟᱜ ᱦᱚᱸ ᱵᱚᱞᱮ ᱥᱟᱶ ᱥᱟᱶᱛᱮ ᱨᱟᱠᱟᱵ ᱦᱚᱪᱚᱧ ᱠᱩᱨᱩᱢᱩᱴᱩ ᱟᱠᱟᱫ ᱟᱹᱧ ᱟᱨ ᱢᱮᱦᱱᱚᱛ ᱠᱩᱨᱩᱢᱩᱴᱩ ᱦᱩᱭᱩᱜ ᱠᱟᱱᱟ᱾ ᱦᱮᱸ, ᱢᱮᱦᱱᱚᱛ ᱞᱮᱠᱷᱟᱱ ᱡᱟᱦᱟᱱᱟᱜ ᱢᱮᱦᱱᱚᱛ ᱨᱮᱭᱟᱜ ᱯᱷᱚᱞ ᱫᱚ ᱧᱟᱢᱚᱜ ᱜᱮᱭᱟ᱾ ᱟᱫᱚ ᱠᱟᱹᱴᱤᱡ ᱢᱟᱪᱷᱟ ᱵᱚᱞᱮ ᱱᱚᱣᱟ ᱨᱮ ᱤᱧ ᱱᱤᱭᱟᱹᱜᱤᱧ ᱢᱮᱱ ᱠᱮᱭᱟ, ᱟᱢᱟᱜ ᱠᱚᱵᱤ ᱜᱟᱣᱱᱟ ᱥᱮ ᱢᱤᱫᱴᱮᱡ ᱜᱟᱱ ᱥᱟᱭᱨᱤ ᱥᱮ ᱢᱤᱫᱴᱮᱡ ᱜᱟᱱ ᱥᱮᱨᱮᱧ ᱵᱚᱞᱮ ᱟᱥᱚᱠᱟᱭᱛᱮ ᱟᱢ ᱴᱷᱮᱡ ᱵᱚᱞᱮ ᱵᱷᱚᱨᱥᱟ ᱠᱟᱛᱮ ᱢᱤᱫᱴᱮᱡ ᱤᱧ ᱫᱚᱦᱚᱭᱮᱫ ᱠᱟᱱᱟ᱾ ᱟᱭᱢᱟ ᱥᱟᱨᱦᱟᱣ᱾ ᱟᱫᱚ ᱤᱧ ᱫᱚ ᱠᱚᱵᱤ ᱜᱟᱣᱱᱟ ᱫᱚ ᱟᱹᱰᱤ ᱠᱟᱡᱟᱠ ᱤᱧ ᱠᱩᱥᱤᱭᱟᱜᱼᱟ᱾ ᱫᱤᱥᱚᱢ ᱵᱚᱭᱦᱟ ᱠᱚ, ᱢᱤᱥᱨᱟ ᱠᱚ, ᱤᱧᱨᱮᱱ ᱛᱤᱱᱟᱹᱜ ᱠᱟᱹᱴᱤᱡ ᱠᱩᱲᱤ ᱜᱤᱫᱽᱨᱟᱹ ᱠᱚ, ᱞᱟᱹᱴᱩ ᱠᱚᱲᱟ ᱠᱚ, ᱡᱩᱣᱟᱹᱱ ᱠᱚ, ᱟᱨ ᱡᱚᱛᱚ ᱜᱚ-ᱵᱟᱵᱟ, ᱵᱚᱭᱦᱟ ᱢᱤᱥᱨᱟ ᱠᱚ, ᱤᱧ ᱫᱚ ᱠᱚᱵᱤ ᱜᱟᱣᱱᱟ ᱫᱚ ᱱᱚᱣᱟ ᱤᱭᱟᱹᱛᱮᱧ ᱠᱩᱥᱤᱭᱟᱜᱼᱟ, ᱟᱹᱰᱤ ᱠᱟᱹᱴᱤᱡ ᱨᱮ ᱤᱧ ᱫᱚ ᱠᱚᱵᱤ ᱜᱟᱣᱱᱟᱧ ᱟᱸᱡᱚᱢ ᱞᱮᱫᱟ ᱵᱟᱝᱜᱟᱞ ᱱᱟᱠᱷᱟ ᱠᱷᱚᱡ᱾ ᱟᱫᱚ ᱚᱱᱟᱜᱤᱧ ᱪᱮᱫ ᱟᱠᱟᱫᱟ ᱤᱧ ᱫᱚ᱾ ᱟᱫᱚ ᱚᱱᱟᱜᱮ ᱛᱮᱦᱮᱧ ᱚᱱᱟ ᱠᱚᱵᱤ ᱜᱟᱣᱱᱟ ᱨᱩᱯ ᱨᱮ ᱵᱟᱨ ᱯᱮ ᱞᱟᱭᱤᱱᱤᱧ ᱞᱟᱹᱭ ᱟᱵᱚᱱᱟ᱾ ᱢᱟᱱᱰᱣᱟ ᱞᱟᱛᱟᱨ ᱢᱟᱹᱫᱟᱹᱲᱤᱭᱟᱹ ᱩᱱᱠᱩ ᱜᱮᱠᱚ ᱡᱚᱵᱚᱨ, ᱟᱞᱜᱟ ᱛᱮᱠᱚ ᱞᱩᱴᱩ ᱡᱚᱝᱟ ᱡᱚᱢ ᱧᱩ ᱥᱚᱜᱚᱨ ᱵᱚᱜᱚᱨ᱾ ᱫᱟᱬᱟᱱᱟᱠᱚ ᱯᱟᱛᱟ ᱪᱷᱟᱛᱟ ᱩᱱᱠᱩ ᱯᱟᱛᱟ ᱨᱮ ᱪᱟᱹᱴᱩᱣᱟᱹ, ᱚᱠᱛᱮ ᱛᱟᱦᱮᱱ ᱨᱮᱫᱚ ᱵᱟᱠᱚ ᱚᱨᱚᱢ ᱛᱟᱠᱚ ᱠᱷᱟᱹᱴᱩᱣᱟᱹ᱾ ᱟᱨ ᱟᱸᱡᱚᱢ ᱯᱮ ᱢᱟ 10 ᱡᱚᱱᱟ, ᱱᱤᱛ ᱯᱮ ᱟᱸᱡᱚᱢᱟ ᱠᱚᱵᱤ ᱜᱟᱣᱱᱟ᱾ ᱟᱫᱚ ᱢᱤᱫ ᱵᱟᱨ ᱠᱟᱛᱷᱟ ᱟᱨᱦᱚᱸᱧ ᱨᱚᱲ ᱥᱮᱞᱮᱫ ᱛᱟᱵᱚᱱᱟ, ᱦᱳᱭ᱾ ᱴᱷᱤᱠ, ᱴᱷᱤᱠ᱾ ᱮᱱᱛᱮᱫ ᱚᱱᱟ ᱠᱚᱵᱤ ᱜᱟᱣᱱᱟ ᱨᱮᱭᱟᱜ ᱠᱟᱱ ᱜᱮᱭᱟ ᱚᱱᱟ ᱫᱚ᱾ ᱦᱮᱸ, ᱦᱮᱸ᱾ ᱧᱮᱞ ᱠᱚᱣᱟ ᱯᱮ ᱱᱮᱛᱟᱨ ᱫᱟᱨᱡᱤ ᱥᱤᱞᱟᱹᱭ ᱠᱚ ᱥᱮᱴᱮ ᱥᱮᱴᱮ, ᱟᱨ ᱵᱟᱲᱜᱮ ᱞᱟᱛᱟᱨ ᱥᱮᱱ ᱠᱟᱛᱮ ᱠᱚ ᱤᱡᱟ ᱯᱷᱮᱴᱮ ᱯᱷᱮᱴᱮ᱾ ᱟᱨ ᱟᱸᱡᱚᱢ ᱯᱮ ᱢᱟ 10 ᱡᱚᱱᱟ, ᱱᱤᱛ ᱯᱮ ᱟᱸᱡᱚᱢᱟ ᱠᱚᱵᱤ ᱜᱟᱣᱱᱟ᱾ ᱯᱟᱛᱞᱟ ᱩᱥᱩᱞ ᱠᱩᱲᱤ ᱠᱟᱱᱟᱭ, ᱪᱮᱫ ᱛᱮᱦᱚᱸ ᱵᱟᱭ ᱠᱚᱢᱟᱣ᱾ ᱟᱨ ᱩᱱᱤ ᱦᱚᱸ ᱦᱮᱨᱮᱞ ᱛᱤ ᱛᱮ ᱟᱫᱚᱭ ᱡᱚᱢᱮᱫ ᱛᱟᱦᱮᱸ ᱫᱚᱢᱟᱣ᱾ ᱟᱸᱡᱚᱢ ᱯᱮ ᱢᱟ 10 ᱡᱚᱱᱟ, ᱱᱤᱛ ᱯᱮ ᱟᱸᱡᱚᱢᱟ ᱠᱚᱵᱤ ᱜᱟᱣᱱᱟ᱾ ᱴᱷᱤᱠ ᱜᱮᱭᱟ᱾ ᱟᱨᱮ ᱡᱷᱩᱠ ᱢᱚᱱᱮᱛᱮ ᱡᱩᱢᱤ ᱨᱮ ᱱᱚᱛᱮ ᱟᱨᱡᱟᱣ ᱢᱟᱵᱚᱱ ᱦᱩᱲᱩ, ᱟᱨ ᱦᱩᱭᱩᱜ ᱛᱟᱵᱚᱱ ᱧᱟᱢ ᱚᱪᱚ ᱵᱚᱱ ᱠᱷᱟᱹᱴᱩᱣᱟᱹ ᱨᱮᱭᱟᱜ ᱡᱩᱲᱩ᱾ ᱞᱟᱜᱟᱣ ᱯᱮ ᱢᱟ ᱟᱵᱟᱫ ᱥᱟᱵᱟᱫ ᱟᱭᱢᱟ ᱞᱮᱠᱟᱱ ᱯᱷᱚᱥᱚᱞ, ᱦᱩᱭᱩᱜ ᱛᱟᱵᱚᱱ ᱧᱟᱢ ᱚᱪᱚ ᱵᱚᱱ ᱠᱷᱟᱹᱴᱩᱣᱟᱹ ᱠᱟᱱᱟ ᱟᱥᱚᱞ᱾ ᱟᱨ ᱟᱸᱡᱚᱢ ᱯᱮ ᱢᱟ 10 ᱡᱚᱱᱟ, ᱱᱤᱛ ᱯᱮ ᱟᱸᱡᱚᱢᱟ ᱠᱚᱵᱤ ᱜᱟᱣᱱᱟ᱾ ᱴᱷᱤᱠ ᱜᱮᱭᱟ, ᱡᱚᱱᱛᱩ ᱫᱟ, ᱟᱹᱰᱤ ᱥᱟᱨᱦᱟᱣ᱾ ᱛᱮᱦᱮᱧ ᱱᱚᱣᱟ ᱠᱚᱵᱤ ᱜᱟᱣᱱᱟᱢ ᱟᱸᱡᱚᱢᱟᱜ ᱵᱚᱱᱟ, ᱢᱚᱱᱮᱨᱮ ᱤᱧ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱫᱚ ᱴᱷᱤᱠ ᱜᱮᱭᱟ, ᱵᱚᱞᱮ ᱱᱤᱭᱟᱹ ᱜᱮ ᱟᱥᱟᱧ ᱫᱚᱦᱚᱭᱟ ᱤᱧ ᱦᱚᱸ᱾ ᱵᱚᱞᱮ ᱯᱷᱨᱮᱱᱰ ᱠᱚ ᱛᱤᱱᱟᱹᱜ ᱟᱯᱮ ᱤᱭᱩᱴᱩᱵᱽ ᱧᱮᱧᱮᱞ ᱵᱚᱭᱦᱟ ᱠᱚ ᱢᱮᱱᱟᱜ ᱯᱮᱭᱟ, ᱵᱚᱞᱮ ᱡᱚᱱᱛᱩ ᱫᱟ ᱛᱟᱹᱞᱤᱧ ᱫᱚ ᱟᱹᱞᱤᱧ ᱥᱩᱨ ᱥᱩᱨ ᱦᱚᱲ ᱠᱟᱱᱟᱞᱤᱧ, ᱢᱤᱫ ᱨᱚᱠᱚᱢ ᱞᱤᱧ ᱧᱟᱯᱟᱢᱚᱜᱼᱟ᱾ ᱟᱨ ᱡᱟᱦᱟᱸ ᱛᱤᱨᱮᱜᱮ ᱞᱮ ᱦᱚᱦᱚᱣᱟᱭ ᱦᱤᱡᱩᱜᱼᱟᱭ, ᱟᱨ ᱥᱟᱱᱟᱢ ᱦᱚᱲᱮ ᱜᱚᱲᱚ ᱟᱯᱮᱭᱟ᱾ ᱟᱨ ᱵᱚᱞᱮ ᱤᱱᱟᱹᱜ ᱜᱮ ᱵᱷᱟᱜᱮᱭᱟ ᱥᱮ ᱩᱱᱟᱹᱜ ᱜᱮ ᱱᱟᱯᱟᱭᱟ, ᱵᱚᱞᱮ ᱥᱟᱱᱟᱢ ᱦᱚᱲ ᱵᱚᱞᱮ ᱟᱹᱰᱤ ᱟᱸᱴᱮ ᱜᱚᱲᱚ ᱟᱠᱚᱣᱟ᱾ ᱟᱫᱚ ᱴᱷᱤᱠ ᱜᱮᱭᱟ, ᱟᱯᱮ ᱤᱧᱟᱹᱜ ᱱᱚᱣᱟ ᱥᱚᱢᱡᱚᱞ ᱵᱟᱥᱠᱮ ᱵᱞᱚᱜ ᱤᱭᱩᱴᱩᱵᱽ ᱪᱮᱱᱮᱞ ᱨᱮ ᱡᱚᱲᱟᱣ ᱛᱟᱦᱮᱱ ᱯᱮ᱾ ᱟᱨ ᱪᱮᱫ ᱠᱚ ᱢᱮᱛᱟᱜ ᱠᱟᱱᱟ, ᱱᱚᱝᱠᱟᱱᱟᱜ ᱵᱷᱤᱰᱤᱭᱳ ᱜᱮ ᱱᱚᱣᱟ ᱪᱮᱱᱮᱞ ᱨᱮᱫᱚ ᱦᱤᱡᱩᱜᱼᱟ, ᱱᱚᱝᱠᱟ ᱤᱱᱴᱟᱨᱵᱷᱤᱭᱩ ᱞᱮᱠᱟ ᱥᱮ ᱢᱮᱠᱤᱝ ᱵᱷᱤᱰᱤᱭᱳ ᱠᱚ ᱥᱮ ᱵᱞᱚᱜ ᱵᱷᱤᱰᱤᱭᱳ ᱠᱚᱦᱚᱸ ᱦᱤᱡᱩᱜᱼᱟ᱾ ᱦᱮᱸ, ᱟᱫᱚ ᱠᱚᱢ ᱥᱮ ᱠᱚᱢ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱱᱤᱭᱟᱹ ᱜᱮ ᱡᱟᱹᱥᱛᱤ ᱵᱟᱝ ᱨᱚᱲ ᱠᱟᱛᱮ ᱠᱷᱟᱴᱚ ᱛᱮ ᱱᱤᱭᱟᱹ ᱜᱤᱧ ᱢᱩᱪᱟᱹᱫᱮᱫ ᱠᱟᱱᱟ᱾ ᱢᱟ ᱛᱮᱦᱮᱧᱟᱜ ᱫᱚ ᱟᱫᱚ ᱢᱩᱪᱟᱹᱫ ᱨᱮ ᱥᱟᱢᱤᱭᱟᱞ ᱵᱟᱹᱵᱩ, ᱦᱮᱸ, ᱦᱮᱸ᱾ ᱨᱟᱢᱮᱥᱣᱚᱨ ᱵᱟᱹᱵᱩ ᱟᱨ ᱱᱩᱭ ᱤᱧ ᱨᱮᱱ ᱜᱚᱲᱚᱢ ᱠᱚᱲᱟ, ᱦᱮᱸ᱾ ᱡᱚᱛᱚᱧ ᱥᱟᱨᱦᱟᱣᱮᱫ ᱠᱚᱣᱟ᱾ ᱟᱨ ᱦᱟᱹᱱᱤ ᱨᱮ ᱵᱟᱢ ᱞᱟᱹᱭ ᱠᱟᱱᱟ᱾ ᱫᱩᱨᱜᱟᱹᱯᱩᱨᱤᱧ ᱦᱮᱡ ᱠᱟᱱᱟ, ᱟᱹᱰᱤ ᱠᱟᱡᱟᱠᱤᱧ ᱥᱟᱨᱦᱟᱣ ᱡᱚᱦᱟᱨ ᱟᱯᱮ ᱠᱟᱱᱟ᱾ ᱦᱮᱸ, ᱟᱵᱚᱨᱮᱱ ᱩᱱᱤ ᱠᱮᱢᱮᱨᱟᱢᱮᱱ ᱵᱟᱢ ᱞᱟᱹᱭ ᱠᱟᱱᱟ᱾ ᱠᱮᱢᱮᱨᱟᱢᱮᱱ ᱪᱤᱞᱤ ᱦᱟᱸᱜ ᱵᱟᱹᱵᱩ ᱧᱩᱛᱩᱢ? ᱦᱤᱨᱟᱹᱞᱟᱞ ᱵᱟᱹᱵᱩ, ᱟᱭᱢᱟ ᱥᱟᱨᱦᱟᱣ᱾ ᱟᱨ ᱡᱮᱢᱚᱱ ᱚᱠᱟᱴᱟᱜ ᱟᱵᱚ ᱴᱷᱮᱱ ᱜᱩᱱ ᱢᱮᱱᱟᱜ, ᱚᱱᱟ ᱜᱩᱱ ᱫᱚ ᱡᱮᱢᱚᱱ ᱨᱟᱠᱟᱵ ᱪᱟᱞᱟᱜ ᱢᱟ᱾ ᱟᱨ ᱚᱱᱟᱜᱮ᱾ किसी को रिकॉर्डिंग का जरूरत हो तो। ᱟᱪᱪᱷᱟ, ᱡᱟᱦᱟᱸᱭ ᱡᱩᱫᱤ ᱯᱮ ᱢᱮᱱᱟ, ᱦᱤᱨᱟᱹᱞᱟᱞ ᱵᱟᱹᱵᱩ ᱫᱚ ᱥᱚᱦᱚᱨᱜᱟᱢ ᱯᱷᱮᱰ ᱨᱮᱱ ᱠᱟᱱᱟᱭ ᱟᱨ ᱥᱚᱦᱚᱨᱜᱟᱸᱣ ᱨᱮᱱ ᱠᱟᱱ ᱜᱮᱭᱟᱭ, ᱛᱤᱱᱟᱹᱜ ᱡᱟᱦᱟᱸᱭ ᱡᱟᱹᱨᱩᱲ ᱯᱮᱭᱟ ᱚᱱᱠᱟ ᱡᱮᱢᱚᱱ ᱩᱱᱤ ᱯᱮ ᱠᱚᱱᱴᱮᱠᱴ ᱟᱨ ᱤᱧ ᱦᱚᱸ ᱢᱤᱫ ᱵᱟᱨ ᱨᱟᱱ ᱨᱮᱭᱟᱜ ᱨᱮᱠᱚᱨᱰᱤᱝ ᱢᱮᱱᱟᱜ ᱛᱤᱧᱟᱹ ᱱᱟᱦᱟᱜ, ᱩᱱᱤᱜᱤᱧ ᱨᱮᱠᱚᱨᱰ ᱦᱚᱪᱚᱭᱮᱭᱟ᱾ ᱟᱭᱢᱟ ᱥᱟᱨᱦᱟᱣ, ᱟᱭᱢᱟ ᱡᱚᱦᱟᱨ᱾ ᱴᱷᱤᱠ ᱜᱮᱭᱟ ᱯᱷᱨᱮᱱᱰ ᱠᱚ, ᱟᱯᱮ ᱡᱳᱜᱟᱡᱳᱜᱽ ᱫᱚᱦᱚᱭ ᱯᱮ, ᱠᱚᱱᱴᱮᱠᱴ ᱫᱚᱦᱚᱭ ᱯᱮ, ᱱᱟᱢᱵᱟᱨ᱾